ᱟᱠᱟᱥᱵᱟᱱᱤ ᱠᱳᱞᱠᱟᱛᱟ, ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱞᱚᱵᱟ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱚᱨᱳᱡᱽᱢᱚᱱᱤ ᱥᱚᱨᱮᱱ ᱟᱨ ᱜᱳᱞᱟᱯᱤ ᱢᱟᱱᱰᱤ᱾ ᱟᱢᱜᱮ ᱜᱷᱟᱱᱮ ᱜᱷᱟᱱᱤᱧ ᱩᱭᱦᱟᱹᱨ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱳᱡᱽᱢᱩᱱᱤ ᱥᱚᱨᱮᱱ ᱟᱨ ᱜᱳᱞᱟᱯᱤ ᱢᱟᱱᱰᱤ᱾ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱦᱚᱲ ᱦᱚᱯᱚᱱ ᱠᱚ ᱛᱟᱞᱟᱨᱮ ᱥᱩᱞᱩᱠ ᱥᱟᱹᱜᱟᱹᱭ ᱟᱨ ᱡᱩᱢᱤᱫ, ᱱᱚᱣᱟ ᱵᱟᱵᱚᱛ ᱛᱮ ᱜᱟᱞᱢᱟᱨᱟᱣ᱾ ᱟᱨ ᱜᱟᱞᱢᱟᱨᱟᱣ ᱨᱮᱫᱚ ᱥᱮᱞᱮᱫ ᱠᱤᱱ ᱛᱟᱦᱮᱱᱟ ᱱᱚᱵᱤᱱ ᱵᱮᱥᱨᱟ ᱟᱨ ᱪᱩᱱᱤᱵᱟᱞᱟ ᱦᱟᱸᱥᱫᱟ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱩᱯᱨᱤᱢ ᱠᱳᱨᱴ ᱱᱟᱜᱟᱨᱤᱭᱟᱹ ᱟᱹᱱᱟᱹᱨᱤ ᱡᱚᱣᱟᱣ ᱪᱮᱛᱟᱱ ᱛᱷᱩᱠᱟᱹᱢ ᱫᱚᱦᱚ ᱠᱟᱜ ᱫᱚ ᱵᱟᱝ ᱮ ᱥᱤᱠᱟᱹᱨ ᱟᱠᱟᱫᱼᱟ, ᱢᱮᱱᱠᱷᱟᱱ ᱟᱹᱱᱟᱹᱨᱤ ᱠᱚ ᱩᱴᱤ ᱩᱴᱤ ᱧᱮᱞ ᱞᱟᱹᱜᱤᱫ ᱫᱚᱭ ᱢᱮᱱ ᱟᱠᱟᱫᱼᱟ᱾ ᱚᱱᱟ ᱫᱤᱥᱟᱹ ᱠᱮᱱᱫᱨᱚ ᱴᱷᱮᱱ ᱢᱩᱬᱩᱫ ᱵᱤᱪᱟᱹᱨᱤᱭᱟᱹ ᱮᱥ ᱮ ᱵᱚᱵᱫᱮ ᱟᱨ ᱵᱤᱪᱟᱹᱨᱤᱭᱟᱹ ᱵᱤ ᱟᱨ ᱜᱟᱵᱷᱟᱭ ᱥᱟᱶᱛᱮ ᱥᱩᱨᱡᱚᱠᱟᱱᱛᱚ ᱛᱩᱞᱩᱡ ᱵᱮᱱᱟᱣ ᱞᱮᱱ ᱢᱮᱪ ᱢᱟᱹᱪᱤ ᱫᱚ ᱤᱱᱰᱤᱭᱟᱱ ᱢᱩᱥᱞᱤᱢ ᱞᱤᱜᱽ ᱟᱨ ᱠᱚᱝᱜᱨᱮᱥ ᱱᱮᱛᱟ ᱡᱚᱭᱨᱟᱢ ᱨᱟᱢᱮᱥ ᱜᱟᱦᱞᱳᱛ ᱡᱩᱫᱟᱹ ᱡᱩᱫᱟᱹ ᱯᱟᱦᱴᱟ ᱨᱮᱱᱟᱜ ᱟᱹᱨᱡᱤ ᱤᱫᱤ ᱠᱟᱛᱮ ᱫᱟᱨᱟᱠᱟᱱ 22 ᱡᱟᱱᱩᱣᱟᱨᱤ ᱦᱤᱞᱚᱜ ᱵᱤᱪᱟᱹᱨ ᱞᱟᱹᱜᱤᱫ ᱢᱟᱦᱟ ᱢᱟᱹᱦᱤᱛ ᱠᱚ ᱜᱚᱴᱟ ᱟᱠᱟᱫᱼᱟ᱾ ᱱᱟᱜᱟᱨᱤᱭᱟᱹ ᱟᱹᱱᱟᱹᱨᱤ ᱫᱤᱥᱟᱹ ᱵᱤᱨᱩᱫᱷᱤᱭᱟᱹ ᱠᱚ ᱵᱟᱹᱲᱤᱡ ᱵᱷᱟᱠᱟᱨ ᱠᱚ ᱟᱲᱟᱜᱮᱫ ᱠᱟᱱᱟ ᱢᱮᱱᱛᱮ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱮ ᱢᱮᱱ ᱟᱠᱟᱫᱼᱟ᱾ ᱩᱱᱤ ᱫᱚ ᱟᱨᱦᱚᱸᱭ ᱢᱮᱱ ᱠᱮᱫᱼᱟ, ᱱᱚᱣᱟ ᱟᱹᱱᱟᱹᱨᱤ ᱥᱤᱜᱤᱞ ᱤᱫᱤ ᱠᱟᱛᱮ ᱥᱚᱨᱠᱟᱨ ᱫᱚ ᱵᱟᱭ ᱛᱤᱨᱩᱵᱼᱟ, ᱛᱟᱭᱚᱢ ᱥᱮᱫ ᱠᱚᱭᱚᱜ ᱨᱮᱭᱟᱜ ᱡᱟᱦᱟᱱ ᱠᱩᱠᱞᱤ ᱜᱮ ᱵᱟᱹᱱᱩᱜᱼᱟ᱾ ᱢᱩᱢᱵᱟᱭ ᱨᱮ ᱦᱚᱞᱟ ᱤᱱᱰᱤᱭᱟᱱ ᱤᱠᱳᱱᱚᱢᱤᱠ ᱠᱚᱱᱠᱞᱮᱵᱷ ᱨᱮ ᱩᱱᱤ ᱫᱚᱭ ᱢᱮᱱ ᱠᱮᱫᱼᱟ, ᱱᱚᱣᱟ ᱟᱹᱨᱤ ᱨᱮ ᱞᱮᱠᱷᱟ ᱥᱤᱫ ᱢᱟᱱᱣᱟ ᱠᱚ ᱵᱤᱨᱩᱫᱽ ᱨᱮ ᱪᱮᱫ ᱦᱚᱸ ᱜᱮ ᱵᱟᱹᱱᱩᱜᱼᱟ᱾ ᱱᱚᱣᱟ ᱞᱟᱦᱟ ᱱᱟᱣᱟ ᱫᱤᱞᱞᱤ ᱨᱮᱱᱟᱜ ᱢᱤᱫ ᱟᱠᱷᱲᱟ ᱨᱮ ᱢᱟᱱᱚᱛᱟᱱ ᱥᱟᱦᱟ ᱫᱚᱭ ᱢᱮᱱ ᱞᱮᱫᱼᱟ, ᱟᱹᱨᱩ ᱟᱠᱟᱱ ᱱᱟᱜᱟᱨᱤᱭᱟᱹ ᱟᱹᱱᱟᱹᱨᱤ ᱛᱟᱹᱨᱤ ᱨᱮ ᱯᱟᱠᱤᱥᱛᱟᱱ, ᱟᱯᱷᱜᱟᱱᱤᱥᱛᱟᱱ ᱟᱨ ᱵᱟᱝᱞᱟᱫᱮᱥ ᱨᱮ ᱫᱷᱚᱨᱚᱢ ᱠᱚᱨᱚᱢ ᱚᱡᱮᱛᱮ ᱱᱟᱦᱟᱪᱟᱨ ᱟᱠᱟᱱ ᱞᱮᱠᱷᱟ ᱥᱤᱫ ᱢᱟᱱᱣᱟ ᱠᱚ ᱥᱚᱲᱚ ᱦᱮᱡ ᱟᱠᱟᱱ ᱠᱚ ᱡᱟᱛᱮ ᱵᱷᱟᱨᱚᱛᱤᱭᱟᱹ ᱞᱮᱠᱟᱛᱮ ᱱᱚᱣᱟ ᱫᱤᱥᱚᱢ ᱨᱮ ᱢᱟᱹᱱ ᱥᱟᱛᱟᱞᱟᱜ ᱡᱤᱣᱤ ᱠᱚ ᱠᱷᱮᱢᱟᱣ ᱫᱟᱲᱮᱭᱟᱜ ᱢᱟ, ᱥᱚᱨᱠᱟᱨ ᱚᱱᱟᱭ ᱴᱷᱟᱹᱣᱠᱟᱹ ᱟᱠᱟᱫᱼᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱮᱝᱠᱟᱭᱭᱟ ᱱᱟᱭᱰᱩ ᱢᱮᱱ ᱟᱠᱟᱫᱟᱭ, ᱱᱟᱣᱟ ᱵᱷᱟᱨᱚᱛ ᱵᱮᱱᱟᱣ ᱫᱚ ᱢᱤᱫ ᱱᱟᱯᱟᱭ ᱠᱟᱹᱢᱤ ᱦᱚᱨᱟ ᱜᱮ ᱢᱮᱱ ᱜᱟᱱᱚᱜᱼᱟ᱾ ᱱᱚᱣᱟ ᱞᱟᱹᱜᱤᱫ ᱥᱟᱫᱷᱟᱨᱚᱱ ᱢᱟᱱᱣᱟ ᱠᱚ ᱠᱩᱨᱩᱢᱩᱴᱩ ᱛᱚᱸᱜᱮ ᱤᱫᱤ ᱞᱟᱹᱜᱤᱫ ᱮ ᱢᱮᱛᱟᱫ ᱠᱚᱣᱟ᱾ ᱱᱟᱣᱟ ᱫᱤᱞᱞᱤ ᱨᱮ ᱦᱚᱞᱟ ᱛᱩᱨᱩᱭ ᱟᱱᱟᱜ ᱨᱚᱵᱤᱱᱫᱨᱚᱱᱟᱛᱷ ᱴᱷᱟᱹᱠᱩᱨ ᱩᱱᱩᱭᱦᱟᱹᱨ ᱞᱮᱠᱪᱟᱨ ᱛᱟᱞᱟᱛᱮᱭ ᱢᱮᱱ ᱠᱮᱫᱼᱟ, ᱢᱟᱨᱟᱝ ᱢᱚᱱᱛᱨᱤ ᱫᱚ ᱱᱟᱣᱟᱱ ᱵᱷᱟᱨᱚᱛ ᱨᱮᱱᱟᱜ ᱠᱩᱠᱢᱩ ᱛᱚᱱᱚᱞ ᱮ ᱥᱟᱵ ᱨᱟᱠᱟᱵ ᱟᱠᱟᱫᱼᱟ᱾ 2022 ᱥᱟᱞᱮ ᱢᱩᱫᱽᱨᱮ ᱱᱟᱣᱟᱱ ᱩᱛᱱᱟᱹᱣ ᱵᱷᱟᱨᱚᱛ ᱵᱮᱱᱟᱣ ᱞᱟᱹᱜᱤᱫ ᱠᱩᱨᱩᱢᱩᱴᱩᱭ ᱢᱮᱱ ᱟᱠᱟᱫᱼᱟ᱾ ᱢᱟᱱᱚᱛᱟᱱ ᱱᱟᱭᱰᱩ ᱫᱚ ᱟᱸᱥ ᱮ ᱥᱚᱫᱚᱨ ᱟᱠᱟᱫᱼᱟ ᱡᱮ ᱱᱟᱣᱟ ᱵᱷᱟᱨᱚᱛ ᱛᱚᱨᱟᱣ ᱟᱨ ᱜᱮᱭᱟᱱ ᱛᱟᱞᱢᱟ ᱛᱮ ᱡᱩᱣᱟᱹᱱ ᱠᱚ ᱰᱤᱡᱤᱴᱟᱞ ᱠᱚᱲ ᱛᱟᱞᱟᱛᱮ ᱨᱟᱱᱟᱠᱟᱵ ᱰᱟᱦᱟᱨ ᱛᱮ ᱰᱟᱨᱦᱟᱣ ᱤᱫᱤ ᱠᱚᱣᱟ᱾ ᱡᱷᱟᱲᱠᱷᱚᱸᱰ ᱵᱤᱫᱷᱟᱱ ᱥᱚᱵᱷᱟ ᱵᱟᱪᱷᱱᱟᱣ ᱨᱮᱭᱟᱜ ᱢᱚᱬᱮᱭᱟᱱᱟᱜ ᱟᱨ ᱢᱩᱪᱟᱹᱫ ᱫᱷᱟᱯ ᱵᱷᱳᱴ ᱟᱛᱟᱝ ᱞᱟᱹᱜᱤᱫ ᱯᱨᱚᱪᱟᱨ ᱡᱟᱨᱯᱟ ᱫᱚ ᱛᱮᱦᱮᱧ ᱜᱮ ᱢᱩᱪᱟᱹᱫ ᱟᱠᱟᱱᱟ᱾ ᱱᱤᱭᱟᱹ ᱫᱷᱟᱣ ᱥᱟᱱᱛᱟᱲ ᱯᱟᱨᱜᱟᱱᱟ ᱨᱮ 16 ᱜᱚᱴᱟᱝ ᱴᱷᱟᱶ ᱨᱮ ᱵᱷᱳᱴ ᱟᱛᱟᱝ ᱡᱟᱹᱨᱩᱢ ᱢᱟᱦᱟ ᱦᱤᱞᱚᱜ ᱦᱩᱭᱩᱜᱚᱜᱼᱟ᱾ ᱵᱳᱨᱤᱭᱳ, ᱵᱟᱨᱦᱮᱴ, ᱞᱤᱴᱤᱯᱟᱲᱟ, ᱥᱤᱠᱟᱨᱤᱯᱟᱲᱟ ᱟᱨ ᱢᱚᱦᱮᱥᱯᱩᱨ ᱵᱟᱪᱷᱱᱟᱣ ᱛᱟᱞᱢᱟ ᱨᱮ ᱱᱤᱨᱟᱹᱭ ᱫᱤᱥᱟᱹ ᱛᱟᱨᱟᱥᱤᱧ 3 ᱴᱟᱲᱟᱝ ᱦᱟᱹᱵᱤᱡ ᱨᱮᱜᱮ ᱯᱨᱚᱪᱟᱨ ᱡᱟᱨᱯᱟ ᱫᱚ ᱢᱩᱪᱟᱹᱫ ᱟᱠᱟᱱᱟ᱾ ᱥᱟᱨᱮᱡ ᱟᱠᱟᱱ 11 ᱜᱚᱴᱟᱝ ᱴᱷᱟᱶ ᱨᱮᱫᱚ ᱟᱹᱭᱩᱵ 5 ᱴᱟᱲᱟᱝ ᱨᱮ ᱯᱨᱚᱪᱟᱨ ᱡᱟᱨᱯᱟ ᱫᱚ ᱢᱩᱪᱟᱹᱫ ᱮᱱᱟ᱾ ᱵᱤᱡᱮᱯᱤ ᱠᱟᱹᱢᱤᱭᱟᱹ ᱪᱟᱪᱟᱞᱟᱣ ᱯᱟᱨᱥᱮᱛ ᱢᱟᱱᱚᱛᱟᱱ ᱡᱮᱯᱤ ᱱᱟᱰᱰᱟ, ᱠᱚᱝᱜᱨᱮᱥ ᱢᱟᱬᱛᱮ ᱥᱩᱛᱨᱮᱛ ᱢᱟᱱᱚᱛᱤᱭᱟᱹ ᱯᱨᱤᱭᱟᱝᱠᱟ ᱜᱟᱱᱫᱷᱤ, ᱡᱮᱮᱢᱮᱢ ᱯᱟᱨᱥᱮᱛ ᱢᱟᱱᱚᱛᱟᱱ ᱥᱤᱵᱩ ᱥᱚᱨᱮᱱ, ᱡᱮᱵᱷᱤᱮᱢ ᱨᱤᱱᱤᱡ ᱯᱟᱨᱥᱮᱛ ᱢᱟᱱᱚᱛᱟᱱ ᱵᱟᱵᱩᱞᱟᱞ ᱢᱟᱨᱟᱱᱰᱤ, ᱟᱡᱥᱩ ᱢᱩᱠᱷᱤᱭᱟᱹ ᱢᱟᱱᱚᱛᱟᱱ ᱥᱩᱫᱮᱥ ᱠᱩᱢᱟᱨ ᱢᱟᱦᱟᱛᱚ ᱛᱮᱦᱮᱧᱟᱜ ᱡᱟᱨᱯᱟ ᱨᱮᱠᱚ ᱛᱟᱦᱮᱸ ᱠᱟᱱᱟ᱾ ᱛᱨᱤᱱᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱹᱱᱟᱹᱨᱩ ᱱᱟᱜᱟᱨᱤᱭᱟᱹ ᱟᱹᱱᱟᱹᱨᱤ ᱟᱨ ᱮᱱᱟᱨᱥᱤ ᱵᱤᱨᱩᱫᱷ ᱛᱮ ᱛᱮᱦᱮᱧ ᱦᱟᱵᱲᱟ ᱢᱚᱭᱫᱟᱱ ᱠᱷᱚᱱᱟᱜ ᱠᱳᱞᱠᱟᱛᱟ ᱨᱮᱭᱟᱜ ᱫᱷᱚᱨᱢᱚᱛᱟᱞᱟ ᱦᱟᱹᱵᱤᱡ ᱨᱮᱞᱟᱣ ᱨᱮ ᱞᱟᱦᱟ ᱞᱮᱱᱟ᱾ ᱠᱳᱞᱠᱟᱛᱟ ᱨᱮ ᱢᱟᱱᱚᱛᱤᱭᱟᱹ ᱵᱮᱱᱟᱨᱡᱤᱭᱟᱜ ᱱᱚᱣᱟ ᱫᱚ ᱛᱮᱥᱟᱨ ᱛᱟᱲᱟᱢ ᱨᱮᱞᱟᱣ᱾ ᱱᱚᱛᱮ ᱱᱚᱣᱟ ᱟᱹᱱᱟᱹᱨᱤ ᱵᱤᱨᱩᱫᱷ ᱨᱮ ᱚᱠᱟ ᱡᱮᱞᱟ ᱠᱷᱚᱱ ᱦᱚᱸ ᱦᱤᱸᱥᱟᱹᱞᱤᱭᱟᱹ ᱜᱷᱚᱴᱚᱱ ᱨᱮᱭᱟᱜ ᱵᱮᱣᱨᱟ ᱫᱚ ᱵᱟᱝ ᱧᱟᱢ ᱟᱠᱟᱱᱟ᱾ ᱮᱥᱭᱩᱥᱤᱟᱭ ᱯᱟᱦᱴᱟ ᱠᱷᱚᱱ ᱵᱚᱨᱫᱷᱚᱢᱟᱱ ᱨᱮ ᱢᱮᱱᱟᱜ ᱠᱟᱨᱡᱚᱱ ᱜᱮᱴ ᱥᱩᱨ ᱨᱮ ᱮᱱᱟᱨᱥᱤ ᱟᱨ ᱥᱤᱮᱮ ᱵᱤᱨᱩᱫᱷ ᱨᱮ ᱢᱤᱪᱷᱤᱞ ᱠᱚ ᱚᱰᱚᱠ ᱞᱮᱫ ᱠᱟᱱᱟ᱾ ᱠᱳᱞᱠᱟᱛᱟ ᱟᱨ ᱥᱩᱨ ᱥᱩᱯᱩᱨ ᱴᱚᱴᱷᱟ ᱠᱚᱨᱮ ᱛᱮᱦᱮᱧ ᱛᱟᱦᱮᱸ ᱠᱟᱱᱟ ᱱᱤᱛᱚᱜ ᱦᱟᱹᱵᱤᱡᱟᱜ ᱡᱚᱛᱚ ᱠᱷᱚᱱ ᱰᱷᱮᱨ ᱨᱟᱵᱟᱝ ᱢᱟᱦᱟ᱾ ᱮᱞᱟᱝ ᱡᱚᱠᱷᱟ ᱟᱬᱜᱚ ᱟᱠᱟᱱᱟ 15.6 ᱰᱤᱜᱽᱨᱤ ᱥᱮᱞᱥᱤᱭᱟᱥ ᱨᱮ᱾ ᱩᱛᱛᱚᱨ ᱨᱮᱭᱟᱜ ᱨᱮᱭᱟᱲ ᱦᱚᱭ ᱵᱚᱞᱚ ᱟᱠᱟᱱ ᱛᱮ ᱫᱟᱨᱟᱠᱟᱱ 24 ᱜᱷᱚᱱᱴᱟ ᱨᱮ ᱮᱞᱟᱝ ᱡᱚᱠᱷᱟ 13 ᱰᱤᱜᱽᱨᱤ ᱥᱮᱞᱥᱤᱭᱟᱥ ᱟᱬᱜᱚ ᱨᱮᱭᱟᱜ ᱟᱜᱟᱢ ᱠᱟᱛᱷᱟ ᱵᱟᱲᱟᱭ ᱧᱟᱢ ᱟᱠᱟᱱᱟ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ᱾ ᱡᱚᱛᱚ ᱠᱷᱚᱱᱟᱜ ᱵᱟᱹᱲᱛᱤ ᱮᱞᱟᱝ ᱡᱚᱠᱷᱟ 23 ᱰᱤᱜᱽᱨᱤ ᱥᱮᱞᱥᱤᱭᱟᱥ᱾ ᱯᱩᱨᱩᱵ ᱵᱚᱨᱫᱷᱚᱢᱟᱱ ᱨᱮᱱᱟᱜ ᱜᱚᱞᱚᱥᱤ ᱨᱮ ᱤᱱᱰᱤᱭᱟᱱ ᱚᱭᱮᱞ ᱨᱮᱱᱟᱜ ᱯᱟᱭᱤᱯ ᱞᱤᱠ ᱮᱱ ᱠᱷᱟᱡ ᱚᱛ ᱨᱮ ᱥᱩᱱᱩᱢ ᱯᱤᱪᱠᱟᱹᱨ ᱚᱰᱚᱠ ᱮᱱᱟ᱾ ᱚᱱᱟᱛᱮ ᱴᱚᱴᱷᱟ ᱨᱮᱱ ᱪᱟᱹᱥᱤ ᱠᱚ ᱟᱹᱰᱤ ᱟᱱᱟᱴ ᱨᱮᱠᱚ ᱯᱟᱲᱟᱣ ᱟᱠᱟᱱᱟ᱾ ᱜᱚᱞᱚᱥᱤ ᱨᱮᱭᱟᱜ ᱯᱟᱨᱟᱡᱽ ᱥᱴᱮᱥᱚᱱ ᱥᱩᱨ ᱚᱛ ᱞᱟᱛᱟᱨ ᱛᱮ ᱦᱚᱞᱫᱤᱭᱟ ᱠᱷᱚᱱ ᱚᱱᱟ ᱯᱟᱭᱤᱯ ᱫᱚ ᱪᱟᱞᱟᱣ ᱟᱠᱟᱱᱟ᱾ ᱤᱱᱰᱤᱭᱟᱱ ᱚᱭᱮᱞ ᱨᱮᱱ ᱠᱟᱹᱢᱤᱭᱟᱹ ᱟᱨ ᱜᱚᱞᱚᱥᱤ ᱛᱷᱟᱱᱟ ᱯᱩᱞᱤᱥ ᱥᱮᱱ ᱠᱟᱛᱮ ᱚᱲᱮ ᱚᱲᱯᱟᱛ ᱠᱚ ᱧᱮᱞ ᱠᱮᱫᱟ᱾ ᱪᱟᱹᱥᱤ ᱠᱚᱫᱚ ᱠᱷᱚᱛᱤ ᱯᱩᱨᱩᱱ ᱠᱚ ᱫᱟᱹᱵᱤ ᱟᱠᱟᱫᱼᱟ᱾ ᱦᱟᱣᱲᱟ ᱨᱮᱭᱟᱜ ᱥᱟᱸᱠᱨᱟᱭᱤᱞ ᱛᱷᱟᱱᱟ ᱴᱚᱴᱷᱟ ᱨᱮ ᱛᱤᱱ ᱠᱚᱯᱟᱴᱤ ᱯᱩᱞ ᱨᱮ ᱦᱚᱞᱟ ᱢᱤᱪᱷᱤᱞ ᱠᱷᱚᱱ ᱵᱳᱢᱟ ᱠᱚ ᱪᱟᱯᱟᱫ ᱞᱮᱫ ᱛᱮ ᱰᱤᱥᱤ ᱚᱡᱤᱛ ᱥᱤᱝ ᱡᱟᱫᱚᱵ ᱟᱨ ᱵᱟᱨ ᱯᱩᱞᱤᱥ ᱠᱤᱱ ᱜᱷᱟᱹᱞ ᱟᱠᱟᱱᱟ᱾ ᱱᱟᱜᱟᱨᱤᱭᱟᱹ ᱟᱹᱱᱟᱹᱨᱤ ᱵᱤᱨᱩᱫᱽ ᱨᱮ ᱜᱷᱟᱱᱮ ᱜᱷᱟᱱᱮ ᱰᱟᱦᱟᱨ ᱡᱟᱸᱜᱮ ᱠᱟᱛᱮ ᱢᱤᱪᱷᱤᱞ ᱚᱠᱛᱚ ᱯᱩᱞᱤᱥ ᱠᱚ ᱥᱮᱱ ᱮᱱ ᱨᱮ ᱫᱷᱤᱨᱤ ᱠᱚ ᱪᱟᱯᱟᱫᱮᱫ ᱛᱟᱦᱮᱱ᱾ ᱚᱱᱟ ᱠᱷᱟᱹᱛᱤᱨ ᱯᱩᱞᱤᱥ ᱠᱚ ᱵᱚᱲᱦᱮ ᱮᱱᱟ ᱴᱤᱭᱟᱨ ᱜᱮᱥ ᱟᱲᱟᱜ ᱟᱨ ᱞᱟᱹᱴᱷᱤ ᱪᱟᱨᱡᱽ᱾ ᱟᱪᱚᱢᱠᱟ ᱜᱮ ᱢᱤᱪᱷᱤᱞ ᱠᱷᱚᱱ ᱵᱳᱢᱟ ᱠᱚ ᱪᱟᱯᱟᱫ ᱠᱮᱫ ᱨᱮ ᱰᱤᱥᱤ ᱟᱨ ᱵᱟᱨ ᱦᱚᱲ ᱫᱚ ᱯᱩᱞᱤᱥ ᱠᱤᱱ ᱜᱷᱟᱹᱞ ᱟᱠᱟᱱᱟ᱾ ᱱᱩᱠᱤᱱ ᱫᱚ ᱟᱱᱫᱩᱞ ᱨᱳᱰ ᱨᱮᱱᱟᱜ ᱱᱟᱨᱟᱭᱚᱱ ᱦᱟᱥᱯᱟᱛᱟᱞ ᱨᱮᱠᱚ ᱵᱷᱚᱨᱛᱤ ᱟᱠᱟᱫ ᱠᱤᱱᱟ᱾ ᱵᱤᱥᱟᱠᱷᱟᱯᱟᱛᱱᱟᱢ ᱨᱮ ᱫᱚᱥᱟᱨ ᱢᱤᱫ ᱢᱟᱦᱟᱨᱤ ᱡᱮᱜᱮᱛᱟᱹᱨᱤ ᱠᱨᱤᱠᱮᱴ ᱨᱮ ᱵᱷᱟᱨᱚᱛ ᱟᱨ ᱣᱮᱥᱴ ᱤᱱᱰᱤᱡᱽ ᱠᱤᱱ ᱥᱟᱢᱟᱝ ᱫᱟᱯᱨᱟᱢ ᱟᱠᱟᱱᱟ᱾ ᱵᱷᱟᱨᱚᱛ ᱫᱚ ᱯᱩᱭᱞᱩ ᱵᱮᱴ ᱠᱟᱛᱮ 5 ᱣᱤᱠᱮᱴ ᱯᱩᱪᱩᱡ 387 ᱨᱟᱱ ᱮ ᱵᱮᱱᱟᱣ ᱟᱠᱟᱫᱼᱟ᱾ ᱨᱳᱦᱤᱛ ᱥᱚᱨᱢᱟ 158 ᱟᱨ ᱠᱮ ᱮᱞ ᱨᱟᱦᱩᱞ ᱫᱚ 102 ᱨᱟᱱ ᱮ ᱵᱮᱱᱟᱣ ᱟᱠᱟᱫᱼᱟ᱾ ᱣᱮᱥᱴ ᱤᱱᱰᱤᱡᱽ ᱮ ᱵᱮᱴᱤᱝ ᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱭᱟ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱥᱚᱨᱳᱡᱤᱱᱤ ᱦᱟᱸᱥᱫᱟ᱾ ᱱᱤᱛᱚᱜ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱡᱚᱦᱚᱨᱞᱟᱞ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱥᱤᱛᱟᱨᱟᱢ ᱵᱟᱥᱠᱮ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱵᱟᱣᱩᱞ ᱥᱮᱨᱮᱧᱤᱡ ᱢᱟᱱᱚᱛᱟᱱ ᱡᱚᱦᱚᱨᱞᱟᱞ ᱥᱚᱨᱮᱱ᱾ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱦᱩᱭᱩᱜ ᱠᱟᱱᱟ, ᱛᱷᱟᱱᱟ ᱫᱚ ᱦᱩᱭᱱᱟ ᱡᱟᱝᱜᱤᱯᱟᱲᱟ, ᱡᱮᱞᱟ ᱫᱚ ᱦᱩᱭᱱᱟ ᱦᱩᱜᱽᱞᱤ, ᱟᱨ ᱤᱧᱟᱹᱜ ᱟᱹᱛᱩ ᱴᱷᱟᱶ ᱫᱚ ᱦᱩᱭᱱᱟ ᱨᱟᱫᱷᱟᱱᱚᱜᱚᱨ, ᱪᱟᱹᱢᱟᱹᱨᱤᱯᱟᱲᱟ᱾ ᱜᱚᱢᱠᱮ, ᱟᱢ ᱚᱞᱚᱜ ᱯᱟᱲᱦᱟᱣ ᱫᱚ ᱛᱤᱱᱟᱹᱜ ᱜᱟᱱᱮᱢ ᱥᱮᱬᱟ ᱟᱠᱟᱫᱟ? ᱤᱧ ᱚᱞᱚᱜ ᱯᱟᱲᱦᱟᱜ ᱤᱧ ᱥᱮᱬᱟ ᱟᱠᱟᱫᱟ, ᱜᱤᱫᱽᱨᱟᱹ ᱠᱷᱚᱱᱟᱜ ᱜᱮ ᱟᱹᱰᱤ ᱱᱟᱪᱟᱨᱤᱧ ᱛᱟᱦᱮᱸ ᱞᱮᱱᱟ᱾ ᱛᱟᱦᱮᱸ ᱛᱟᱦᱮᱸ ᱛᱩᱞᱩᱡ ᱱᱚᱣᱟ ᱮᱱᱮᱡ ᱥᱮᱨᱮᱧ ᱵᱟᱣᱩᱞ ᱚᱱᱟ ᱠᱚ ᱫᱚᱢᱮᱧ ᱠᱩᱥᱤᱭᱟᱜ ᱠᱟᱱ ᱛᱟᱦᱮᱸᱫ ᱛᱮ, ᱟᱫᱚ ᱩᱱᱠᱩᱣᱟᱜ ᱛᱟᱭᱚᱢ ᱛᱟᱭᱚᱢ ᱛᱮᱜᱤᱧ ᱟᱹᱪᱩᱨ ᱵᱟᱲᱟᱭ ᱠᱟᱱ ᱛᱟᱦᱮᱸᱫ᱾ ᱟᱫᱚ ᱠᱚ ᱞᱟᱹᱭ ᱠᱮᱫᱟ, "ᱟᱪᱪᱷᱟ, ᱱᱩᱭ ᱜᱤᱫᱽᱨᱟᱹ ᱫᱚ ᱱᱚᱣᱟ ᱟᱥᱨᱚᱢ ᱨᱮᱜᱮ ᱛᱟᱦᱮᱸ ᱦᱚᱪᱚᱜ ᱥᱮ᱾" ᱛᱚ ᱤᱧ ᱜᱩᱨᱩ ᱟᱭᱳᱭ ᱞᱟᱹᱭᱫᱟ, "ᱦᱮᱸ, ᱛᱟᱦᱞᱮ ᱱᱚᱝᱠᱟᱱ ᱜᱤᱫᱽᱨᱟᱹ ᱫᱚᱨᱠᱟᱨ, ᱱᱩᱭ ᱱᱚᱣᱟ ᱟᱥᱨᱚᱢ ᱨᱮ ᱛᱟᱦᱮᱸ ᱛᱟᱦᱮᱸ ᱛᱮ ᱚᱱᱮᱠ ᱠᱤᱪᱷᱩᱭ ᱠᱟᱹᱢᱤᱭᱟ, ᱡᱷᱚᱛᱚ ᱦᱚᱲᱟᱜ ᱜᱮ ᱠᱟᱹᱢᱤ ᱠᱟᱡᱽ ᱞᱟᱜᱟᱜᱼᱟ ᱯᱷᱟᱨ ᱯᱷᱚᱨᱢᱟᱥ᱾" ᱚᱱᱠᱟ ᱛᱟᱦᱮᱸ ᱛᱟᱦᱮᱸ ᱛᱮᱜᱤᱧ ᱛᱟᱦᱮᱸᱭᱮᱱᱟ᱾ ᱛᱟᱦᱮᱸ ᱛᱟᱦᱮᱸ ᱛᱮ ᱟᱫᱚ ᱜᱩᱨᱩᱫᱮᱵᱮ ᱞᱟᱹᱭ ᱠᱮᱫᱟᱭ, "ᱚᱱᱛᱚᱛᱚ ᱠᱤᱪᱷᱩᱴᱟ ᱚᱞᱚᱜ ᱯᱟᱲᱦᱟᱜ ᱥᱮᱬᱟᱭ ᱢᱮ᱾ ᱥᱮᱬᱟ ᱞᱮᱠᱷᱟᱱ ᱡᱟᱦᱟᱸ ᱠᱤᱪᱷᱩ ᱚᱱᱟ ᱛᱮᱵᱟᱜ ᱫᱟᱲᱮᱭᱟᱜ ᱟᱢ, ᱵᱩᱡᱷᱟᱹᱣᱟᱢ᱾" ᱚᱱᱟ ᱯᱟᱴᱷᱥᱟᱞᱟ ᱨᱮᱜᱮ, ᱚᱱᱠᱟ ᱜᱮ ᱚᱲᱟᱜ ᱨᱮᱜᱮ᱾ ᱚᱸᱰᱮᱢ ᱚᱞᱚᱜ ᱯᱟᱲᱦᱟᱣᱮᱢ ᱥᱮᱬᱟ ᱠᱮᱫᱟ᱾ ᱚᱱᱟ ᱫᱚ ᱛᱤᱱᱟᱹᱜ ᱠᱞᱟᱥ ᱫᱷᱟᱹᱵᱤᱡ? ᱱᱚᱣᱟ ᱫᱚ ᱯᱨᱚᱛᱷᱚᱢ ᱵᱷᱟᱜᱽ, ᱫᱤᱛᱤᱭᱚ ᱵᱷᱟᱜᱽ᱾ ᱟᱪᱪᱷᱟ᱾ ᱚᱱᱟ ᱠᱚᱜᱮᱧ ᱛᱮᱵᱟᱜ ᱠᱮᱫᱟ᱾ ᱱᱤᱛᱚᱜ ᱩᱢᱮᱨ ᱛᱤᱱᱟᱹᱜ ᱦᱩᱭᱮᱱ ᱛᱟᱢᱟ? ᱱᱤᱛᱚᱜ ᱩᱢᱮᱨ ᱦᱩᱭᱩᱜ ᱠᱟᱱ ᱛᱤᱧᱟ 46᱾ 46 ᱥᱮᱨᱢᱟ ᱩᱢᱮᱨ ᱦᱩᱭᱮᱱ ᱛᱟᱢᱟ᱾ ᱦᱮᱸ᱾ ᱵᱟᱣᱩᱞ ᱥᱮᱨᱮᱧ ᱫᱚ ᱚᱠᱟ ᱞᱮᱠᱟᱛᱮᱢ ᱪᱮᱫ ᱠᱮᱫᱟ ᱟᱨ ᱚᱠᱟ ᱩᱢᱮᱨ ᱠᱷᱚᱱ? ᱱᱚᱣᱟ ᱩᱱᱠᱩ ᱥᱟᱶ ᱥᱟᱶ ᱛᱮᱜᱤᱧ ᱫᱟᱬᱟᱱᱟ᱾ ᱦᱮᱸ, ᱩᱱᱠᱩ ᱥᱟᱶ ᱥᱟᱶᱛᱮ ᱫᱟᱬᱟ ᱫᱟᱬᱟ ᱛᱮ ᱟᱫᱚ ᱚᱱᱟ ᱠᱚᱫᱚ ᱵᱟᱹᱭ ᱵᱟᱹᱭ ᱛᱮᱜᱤᱧ ᱛᱮᱵᱟᱜ ᱠᱮᱫᱟ᱾ ᱚᱱᱟ ᱫᱚ ᱚᱠᱟ ᱩᱢᱮᱨ ᱠᱷᱚᱱᱮᱢ ᱫᱟᱬᱟᱱ ᱛᱟᱦᱮᱸᱫ? ᱚᱱᱟ ᱫᱚ 18 ᱵᱚᱪᱷᱚᱨ ᱩᱢᱮᱨ ᱠᱷᱚᱱᱟᱜ᱾ ᱟᱪᱪᱷᱟ᱾ 18 ᱵᱚᱪᱷᱚᱨ ᱩᱢᱮᱨ ᱠᱷᱚᱱᱟᱜ ᱚᱸᱰᱮ 35 ᱵᱚᱪᱷᱚᱨ ᱞᱮᱠᱟᱜᱤᱧ ᱛᱟᱦᱮᱸᱭᱮᱱᱟ᱾ ᱚᱸᱰᱮ 35 ᱵᱚᱪᱷᱚᱨ ᱛᱟᱦᱮᱸ ᱠᱟᱛᱮᱫ ᱟᱫᱚ ᱤᱧ ᱦᱟᱨᱟᱭᱮᱱᱟᱹᱧ᱾ ᱦᱟᱨᱟ ᱯᱚᱨ ᱩᱱᱠᱩ ᱠᱚ ᱞᱟᱹᱭ ᱠᱮᱫᱟ, "ᱫᱮᱠ, ᱛᱟᱦᱞᱮ ᱟᱢ ᱛᱚ ᱢᱤᱫᱴᱟᱝ ᱥᱚᱝᱥᱟᱨ ᱫᱷᱚᱨᱢᱚ ᱠᱚᱨᱟᱣ ᱦᱩᱭᱩᱜᱼᱟ᱾" ᱟᱫᱚ ᱩᱱᱠᱩ ᱠᱚ ᱞᱟᱹᱭ ᱠᱮᱫᱟ, "ᱵᱟᱝ, ᱱᱩᱭ ᱫᱚ ᱡᱮᱦᱮᱛᱩ ᱥᱟᱱᱛᱟᱲ ᱠᱚᱲᱟ ᱠᱟᱱᱟᱭ, ᱱᱩᱭ ᱫᱚ ᱚᱱᱱᱚ ᱡᱟᱹᱛᱤ ᱠᱩᱲᱤ ᱜᱤᱫᱽᱨᱟᱹ ᱴᱷᱟᱶᱟᱭ ᱠᱷᱟᱱ ᱵᱟᱝ ᱦᱩᱭᱩᱜᱼᱟ, ᱥᱟᱱᱛᱟᱲ ᱠᱩᱲᱤ ᱜᱤᱫᱽᱨᱟᱹ ᱟᱛᱮᱫ ᱜᱮ ᱚᱲᱟᱜ ᱥᱚᱝᱥᱟᱨᱟᱭ ᱮᱵᱚᱝ ᱚᱱᱟᱨᱮ ᱩᱱᱤ ᱫᱚ ᱚᱱᱱᱚ ᱡᱟᱦᱟᱸ ᱡᱷᱚᱛᱚ ᱡᱟᱹᱛᱤ ᱨᱮᱜᱮ ᱛᱤᱸᱜᱩ ᱥᱮᱴᱮᱨ ᱫᱟᱲᱮᱭᱟᱜᱼᱟᱭ᱾ ᱛᱟᱦᱞᱮ ᱟᱢ ᱚᱱᱟ ᱟᱥᱨᱚᱢ ᱠᱷᱚᱱ ᱫᱚ 35 ᱥᱮᱨᱢᱟ ᱯᱚᱨᱮ ᱟᱢ ᱚᱲᱟᱜ ᱥᱮᱫ ᱮᱢ ᱦᱮᱡ ᱮᱱᱟ᱾ ᱦᱮᱸ᱾ ᱱᱚᱜᱼᱚᱭ ᱡᱮ 18 ᱠᱷᱚᱱ ᱱᱚᱰᱮᱢ ᱞᱟᱹᱭ ᱠᱮᱫᱟ 35 ᱵᱚᱪᱷᱚᱨᱮᱢ ᱛᱟᱦᱮᱸ ᱠᱟᱱᱟ, ᱱᱚᱣᱟ ᱟᱥᱨᱚᱢ ᱫᱚ ᱚᱠᱟᱨᱮ ᱟᱨ ᱜᱩᱨᱩᱫᱮᱵ ᱜᱮ ᱵᱟ ᱚᱠᱚᱭ ᱠᱟᱱᱟᱭ? ᱱᱚᱣᱟ ᱟᱥᱨᱚᱢ ᱫᱚ ᱦᱩᱭᱱᱟ ᱦᱩᱜᱽᱞᱤ ᱡᱮᱞᱟ ᱨᱮᱜᱮ, ᱞᱚᱠᱠᱷᱚᱱᱯᱩᱨ᱾ ᱟᱪᱪᱷᱟ᱾ ᱟᱛᱳ ᱧᱩᱛᱩᱢ ᱫᱚ ᱞᱚᱠᱠᱷᱚᱱᱯᱩᱨ᱾ ᱟᱢᱤᱡ ᱜᱩᱨᱩᱫᱮᱵ ᱫᱚ ᱚᱠᱚᱭ ᱠᱟᱱᱟ? ᱤᱧᱤᱡ ᱜᱩᱨᱩᱫᱮᱵ ᱫᱚ ᱦᱩᱭᱩᱜ ᱠᱟᱱᱟ ᱜᱳᱥᱴᱷᱚ ᱜᱳᱯᱟᱞ ᱟᱯᱟᱛ, ᱵᱟᱣᱩᱞ ᱫᱤᱱᱚᱵᱚᱱᱫᱷᱩ ᱫᱟᱥ᱾ ᱟᱨ ᱚᱸᱰᱮ ᱠᱷᱚᱱ ᱜᱮ ᱱᱚᱣᱟ ᱵᱟᱣᱩᱞ ᱥᱮᱨᱮᱧ ᱫᱚᱢ ᱥᱮᱬᱟ ᱟᱠᱟᱫᱟ ᱟᱨ ᱱᱤᱛᱚᱜ ᱦᱚᱸᱢ ᱥᱮᱨᱮᱧ ᱤᱫᱤᱭᱮᱫ ᱜᱮᱭᱟ᱾ ᱱᱚᱣᱟ ᱵᱟᱣᱩᱞ ᱥᱮᱨᱮᱧ ᱞᱟᱹᱜᱤᱫ ᱟᱢ ᱚᱠᱟ ᱠᱚᱨᱮᱢ ᱪᱟᱞᱟᱜᱼᱟ? ᱱᱚᱣᱟ ᱯᱨᱚᱛᱷᱚᱢ ᱤᱧ ᱫᱚ ᱫᱤᱞᱞᱤ ᱯᱨᱚᱛᱷᱚᱢᱤᱧ ᱥᱮᱱ ᱮᱱᱟ᱾ ᱫᱤᱞᱞᱤ, ᱛᱟᱨᱯᱚᱨᱮ ᱥᱮᱨᱢᱟ ᱟᱜᱽᱨᱟ ᱠᱚ ᱤᱫᱤ ᱠᱤᱫᱤᱧᱟ᱾ ᱟᱪᱪᱷᱟ, ᱟᱨ ᱚᱠᱟ ᱠᱚᱨᱮᱢ ᱪᱟᱞᱟᱣ ᱟᱠᱟᱱᱟ ᱱᱚᱣᱟ ᱥᱮᱨᱮᱧ ᱵᱟᱵᱚᱫ? ᱱᱚᱣᱟ ᱟᱥᱮ ᱯᱟᱥᱮ ᱢᱮᱫᱽᱱᱟᱯᱩᱨ, ᱢᱟᱞᱫᱟᱦᱟ, 24 ᱯᱚᱨᱜᱚᱱᱟ, ᱩᱛᱛᱚᱨ 24 ᱯᱚᱨᱜᱚᱱᱟ᱾ ᱟᱢᱟᱜ ᱠᱤ ᱴᱤᱢ ᱢᱮᱱᱟᱜ ᱛᱟᱢᱟ ᱥᱮ ᱟᱢ ᱮᱥᱠᱟᱨ ᱜᱮᱢ ᱪᱟᱞᱟᱜᱼᱟ? ᱵᱟᱝᱟ, ᱤᱧᱟᱹᱜ ᱫᱚ ᱴᱤᱢ ᱢᱮᱱᱟᱜᱼᱟ, ᱥᱚᱢᱯᱨᱚᱫᱟᱭ ᱢᱮᱱᱟᱜᱼᱟ᱾ ᱪᱮᱫ ᱧᱩᱛᱩᱢ? ᱚᱱᱟ ᱥᱚᱢᱯᱨᱚᱫᱟᱭ ᱦᱩᱭᱩᱜ ᱠᱟᱱᱟ ᱟᱝᱜᱤᱱᱟ ᱵᱟᱣᱩᱞ ᱥᱚᱢᱯᱨᱚᱫᱟᱭ᱾ ᱟᱪᱪᱷᱟ, ᱟᱢᱟᱜ ᱴᱤᱢ ᱨᱮ ᱛᱤᱱᱟᱹᱜ ᱦᱚᱲ ᱢᱮᱱᱟᱜ ᱠᱚᱣᱟ? ᱥᱟᱛ ᱡᱚᱱ ᱢᱮᱱᱟᱜ ᱠᱚᱣᱟ᱾ ᱟᱪᱪᱷᱟ, ᱟᱨ ᱥᱟᱱᱛᱟᱲ ᱦᱚᱲ ᱦᱚᱯᱚᱱ ᱛᱤᱱᱟᱹᱜ ᱦᱮᱸ, ᱯᱩᱱ ᱦᱚᱲ ᱢᱮᱱᱟᱜ ᱠᱚᱣᱟ᱾ ᱟᱪᱪᱷᱟ, ᱩᱱᱠᱩ ᱫᱚ ᱪᱮᱫ ᱟᱢ ᱞᱮᱠᱟ ᱜᱮ ᱥᱮᱨᱮᱧᱟ ᱠᱚ ᱥᱮ? ᱵᱟᱝ, ᱨᱩᱭᱟᱠᱚ᱾ ᱱᱚᱜᱼᱚᱭ ᱡᱮ ᱵᱟᱣᱩᱞᱮᱢ ᱥᱮᱨᱮᱧᱟ, ᱵᱟᱣᱩᱞ ᱥᱮᱨᱮᱧ ᱨᱮ ᱪᱮᱫ ᱪᱮᱫ ᱥᱟᱯᱟᱵ ᱠᱚ ᱞᱟᱜᱟᱜᱼᱟ? ᱱᱚᱣᱟ ᱥᱟᱯᱟᱵ ᱠᱚ ᱞᱟᱜᱟᱜᱼᱟ, ᱡᱮᱢᱚᱱ ᱦᱟᱨᱢᱳᱱᱤᱭᱟᱢ ᱞᱟᱜᱟᱜᱼᱟ᱾ ᱮᱠᱷᱚᱱ ᱚᱨᱜᱟᱱᱤᱧ ᱞᱟᱜᱟᱣ ᱦᱚᱪᱚ ᱟᱠᱟᱫᱟ᱾ ᱟᱪᱪᱷᱟ᱾ ᱚᱨᱜᱟᱱ, ᱛᱟᱯᱚᱨᱮ ᱛᱚᱵᱞᱟ, ᱟᱨ ᱛᱤᱨᱭᱳ᱾ ᱚᱱᱟ ᱯᱮᱭᱟ ᱯᱩᱱᱭᱟᱹ ᱥᱟᱯᱟᱵ ᱟᱛᱮᱫ ᱜᱤᱧ ᱟᱢ ᱵᱟᱣᱩᱞ ᱯᱨᱳᱜᱨᱟᱢ ᱮᱢ ᱠᱚᱨᱟᱣᱟ? ᱦᱮᱸ, ᱠᱚᱨᱟᱣ ᱜᱤᱧ᱾ ᱱᱚᱣᱟ ᱠᱤ ᱟᱢ ᱥᱚᱠ ᱥᱮ ᱯᱮᱥᱟ ᱦᱤᱥᱟᱹᱵ ᱛᱮᱢ ᱦᱟᱛᱟᱣ ᱠᱟᱫᱟ ᱵᱟᱣᱩᱞ ᱥᱮᱨᱮᱧ ᱫᱚ? ᱮᱠᱫᱚᱢ ᱯᱮᱥᱟ᱾ ᱯᱮᱥᱟ ᱦᱤᱥᱟᱹᱵ ᱛᱮᱜᱮ ᱟᱢ ᱱᱤᱛᱚᱜ ᱫᱚ ᱱᱚᱣᱟ ᱵᱟᱣᱩᱞ ᱥᱮᱨᱮᱧ ᱨᱮᱢ ᱟᱬᱜᱚ ᱟᱠᱟᱱᱟ᱾ ᱜᱚᱢᱠᱮ, ᱱᱚᱜᱼᱚᱭ ᱡᱮ ᱟᱢ ᱵᱟᱣᱩᱞᱮᱢ ᱥᱮᱨᱮᱧᱟ, ᱱᱚᱣᱟ ᱫᱚ ᱚᱠᱟ ᱯᱟᱹᱨᱥᱤ ᱛᱮᱢ ᱥᱮᱨᱮᱧᱟ, ᱵᱟᱝᱞᱟ ᱥᱮ ᱥᱟᱱᱛᱟᱲᱤ ᱛᱮ? ᱱᱚᱣᱟ ᱵᱮᱥᱤᱨ ᱵᱷᱟᱜᱽ ᱵᱟᱝᱞᱟ ᱛᱮᱜᱤᱧ ᱥᱮᱨᱮᱧ ᱠᱟᱫᱟ᱾ ᱟᱨ ᱱᱚᱣᱟ ᱥᱟᱱᱛᱟᱲᱤ ᱫᱤᱥᱟᱹ ᱟᱹᱪᱩᱨ ᱠᱮᱫᱟ, ᱵᱟᱝ, ᱱᱚᱣᱟ ᱥᱟᱱᱛᱟᱲᱤ ᱟᱵᱚ ᱥᱚᱢᱟᱡᱽ, ᱱᱚᱣᱟ ᱟᱵᱚ ᱥᱟᱱᱛᱟᱲ ᱵᱩᱡᱷᱟᱹᱣ ᱦᱚᱪᱚ ᱞᱟᱜᱟᱫ, ᱱᱚᱣᱟ ᱫᱷᱟᱹᱨᱛᱤ ᱨᱮ ᱡᱮᱢᱚᱱ ᱥᱟᱱᱛᱟᱲ ᱦᱮᱱᱟᱜ ᱠᱚᱣᱟ, ᱡᱷᱚᱛᱚ ᱦᱚᱲ ᱠᱚ ᱵᱩᱡᱽ ᱢᱟ, ᱵᱟᱝ, ᱟᱵᱚ ᱥᱟᱱᱛᱟᱲ ᱜᱤᱫᱽᱨᱟᱹ ᱦᱚᱸ ᱵᱟᱣᱩᱞᱮ ᱥᱮᱨᱮᱧᱟ᱾ ᱥᱮᱨᱮᱧ ᱜᱮᱭᱟᱭ᱾ ᱮᱵᱚᱝ ᱱᱚᱣᱟ ᱵᱩᱡᱷᱟᱹᱣ ᱨᱮᱱᱟᱜ, ᱟᱹᱰᱤ ᱥᱮᱬᱟ ᱦᱚᱪᱚ ᱨᱮᱱᱟᱜ ᱦᱚᱸ ᱪᱮᱥᱴᱟ ᱨᱮ ᱢᱮᱱᱟᱭᱟ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱜᱼᱚᱭ ᱡᱮ ᱱᱚᱜᱼᱚᱭ ᱵᱟᱣᱩᱞᱮᱢ ᱥᱮᱨᱮᱧᱟ, ᱵᱟᱣᱩᱞ ᱵᱟᱵᱚᱫ ᱛᱮ ᱟᱵᱚ ᱠᱟᱹᱴᱤᱡ ᱥᱟᱱᱛᱟᱲ ᱦᱚᱲ ᱦᱚᱯᱚᱱ ᱠᱚ ᱠᱟᱹᱴᱤᱡ ᱞᱟᱹᱭ ᱟᱠᱚ ᱢᱮ ᱡᱮ ᱵᱟᱣᱩᱞ ᱫᱚ ᱪᱮᱫ ᱞᱮᱠᱟᱱᱟᱜ ᱥᱮᱨᱮᱧ ᱠᱚᱠᱚ ᱥᱮᱨᱮᱧᱟ, ᱵᱟᱣᱩᱞ ᱥᱮᱨᱮᱧ ᱨᱮ ᱪᱮᱫ ᱞᱮᱠᱟᱱᱟᱜ ᱥᱮᱨᱮᱧ ᱠᱚᱠᱚ ᱛᱟᱦᱮᱱᱟ? ᱵᱟᱣᱩᱞ ᱥᱮᱨᱮᱧ ᱫᱚ ᱦᱩᱭᱱᱟ ᱱᱚᱣᱟ ᱟᱵᱚ ᱟᱫᱤ ᱵᱟᱣᱩᱞ ᱫᱚ ᱦᱩᱭᱱᱟ ᱢᱟᱨᱟᱝ ᱵᱩᱨᱩ᱾ ᱱᱚᱣᱟ ᱥᱮᱨᱮᱧ ᱠᱚ ᱛᱮᱭᱟᱨ ᱠᱟᱫᱟᱭ ᱢᱟᱨᱟᱝ ᱵᱩᱨᱩ᱾ ᱢᱟᱨᱟᱝ ᱵᱩᱨᱩ ᱦᱩᱭ ᱛᱮᱜᱮ ᱱᱚᱣᱟ ᱫᱷᱟᱹᱨᱛᱤ ᱨᱮ ᱡᱷᱚᱛᱚ ᱢᱟᱹᱱᱢᱤ ᱠᱚ ᱦᱮᱡ ᱟᱠᱟᱱᱟ᱾ ᱟᱨ ᱢᱟᱨᱟᱝ ᱵᱩᱨᱩ ᱫᱚ ᱟᱵᱚᱨᱮᱱ ᱡᱷᱚᱛᱚ ᱦᱚᱲ ᱨᱮᱱ ᱜᱮ ᱱᱚᱴᱚᱨᱟᱡᱽ᱾ ᱩᱱᱤ ᱮᱱᱮᱡ ᱥᱮᱨᱮᱧ ᱩᱱᱤ ᱜᱮ ᱟᱹᱜᱩ ᱞᱮᱫᱟᱭ, ᱢᱟᱨᱟᱝ ᱵᱩᱨᱩ᱾ ᱵᱟᱣᱩᱞ ᱥᱮᱨᱮᱧ ᱫᱚ ᱱᱚᱣᱟ ᱟᱫᱽᱫᱷᱟᱛᱢᱤᱠ, ᱡᱟᱦᱟᱸ ᱟᱫᱽᱫᱷᱟᱛᱢᱤᱠ, ᱚᱨᱛᱷᱟᱛ ᱟᱵᱚ ᱡᱟᱦᱟᱸᱭ ᱵᱟᱵᱚᱱ ᱧᱮᱞ ᱩᱨᱩᱢᱮ, ᱡᱟᱦᱟᱸᱭ ᱵᱟᱵᱚᱱ ᱧᱮᱞ ᱩᱨᱩᱢᱮ, ᱚᱱᱟ ᱱᱤᱭᱮ ᱢᱤᱫᱴᱟᱝ ᱴᱷᱟᱹᱣᱠᱟᱹ, ᱱᱩᱭ ᱫᱚ ᱢᱟᱨᱟᱝ ᱵᱩᱨᱩ ᱠᱟᱱᱟᱭ᱾ ᱚᱱᱠᱟ ᱚᱱᱟ ᱨᱩᱯ ᱛᱮᱜᱮ ᱛᱟᱦᱮᱱᱟᱭ᱾ ᱠᱤᱱᱛᱩ ᱩᱱᱤ ᱫᱚ ᱦᱤᱡᱩᱜ ᱥᱮᱱᱚᱜ ᱟᱭ ᱦᱚᱭ ᱛᱮ᱾ ᱟᱪᱪᱷᱟ, ᱵᱟᱵᱚᱱ ᱧᱮᱞ ᱫᱟᱲᱮᱭᱟᱭᱟ᱾ ᱵᱟᱝ, ᱩᱱᱤ ᱫᱚ ᱦᱚᱭ ᱛᱮ ᱦᱤᱡᱩᱜ ᱟᱭ ᱥᱮᱱᱚᱜ ᱟᱭ᱾ ᱛᱟ ᱛᱟᱦᱞᱮ ᱟᱫᱽᱫᱷᱟᱛᱢᱤᱠ ᱪᱮᱛᱟᱱᱟᱜ ᱱᱚᱝᱠᱟᱱᱟᱜ ᱥᱮᱨᱮᱧ ᱜᱮ ᱵᱟᱣᱩᱞ ᱨᱮ ᱡᱟᱹᱥᱛᱤ ᱠᱟᱭᱛᱮ ᱥᱮᱨᱮᱧ᱾ ᱦᱮᱸ, ᱮᱠᱫᱚᱢ᱾ ᱱᱚᱜᱼᱚᱭ ᱡᱮ ᱟᱢᱮᱢ ᱞᱟᱹᱭ ᱠᱮᱫᱟ, ᱟᱢᱮᱢ ᱯᱨᱳᱜᱨᱟᱢᱟ, ᱵᱟᱭᱨᱮ ᱟᱢᱨᱮᱱ ᱴᱤᱢ ᱢᱮᱱᱟᱜ ᱠᱚᱣᱟ, ᱱᱚᱜᱼᱚᱭ ᱡᱮ ᱥᱮᱨᱮᱧ ᱠᱚᱢ ᱥᱮᱨᱮᱧᱟ, ᱱᱚᱣᱟ ᱠᱤ ᱟᱢᱜᱮᱢ ᱛᱮᱭᱟᱨᱟ ᱥᱮ ᱚᱠᱟ ᱞᱮᱠᱟ ᱵᱷᱟᱵᱛᱮ, ᱥᱮ ᱡᱟᱦᱟᱸᱭ ᱠᱚᱠᱚ ᱚᱞ ᱟᱢᱟ? ᱵᱟᱝ, ᱚᱞ ᱤᱧᱟ ᱠᱚ, ᱟᱨ ᱤᱧ ᱫᱚ ᱨᱟᱦᱟ ᱠᱚᱧ ᱮᱢᱟ᱾ ᱟᱨᱚ ᱦᱮᱱᱟᱜ ᱠᱚᱣᱟ ᱠᱚᱲᱟ ᱠᱚ᱾ ᱵᱟᱣᱩᱞ ᱨᱮᱱᱟᱜ ᱪᱮᱫ ᱞᱮᱠᱟᱱᱟᱜ ᱨᱟᱦᱟ ᱠᱚ ᱦᱩᱭᱩᱜᱼᱟ? ᱵᱟᱣᱩᱞ ᱡᱟᱦᱟᱸ ᱟᱫᱤ ᱵᱟᱣᱩᱞ, ᱚᱱᱟ ᱫᱚ ᱵᱟᱣᱩᱞ ᱜᱮᱠᱚ ᱞᱟᱹᱭᱫᱟ᱾ ᱛᱟᱯᱚᱨᱮ ᱵᱷᱟᱴᱤᱭᱟᱞᱤ ᱢᱮᱱᱟᱜᱼᱟ᱾ ᱟᱪᱪᱷᱟ᱾ ᱵᱷᱟᱣᱟᱭᱟ ᱢᱮᱱᱟᱜᱼᱟ᱾ ᱞᱳᱠᱚᱜᱤᱛᱤ ᱢᱮᱱᱟᱜᱼᱟ᱾ ᱡᱷᱩᱢᱩᱨ ᱢᱮᱱᱟᱜᱼᱟ᱾ ᱱᱚᱣᱟ ᱠᱚᱫᱚ ᱡᱷᱚᱛᱚ ᱵᱟᱣᱩᱞ ᱨᱮᱱᱟᱜ ᱜᱮ ᱦᱤᱸᱥ ᱠᱟᱱᱟ᱾ ᱦᱮᱸ, ᱚᱝᱜᱚ᱾ ᱟᱢ ᱫᱚ ᱚᱠᱟᱴᱟᱜ ᱦᱤᱸᱥ ᱨᱮᱱᱟᱜ ᱡᱟᱹᱥᱛᱤᱢ ᱥᱮᱨᱮᱧᱟ? ᱤᱧ ᱫᱚ ᱱᱚᱣᱟ ᱢᱟᱨᱟᱝ ᱵᱩᱨᱩ ᱡᱟᱦᱟᱸ ᱵᱷᱤᱲᱟᱹᱣ ᱛᱮ ᱛᱟᱦᱮᱱᱟᱭ᱾ ᱵᱟᱝ, ᱱᱚᱜᱼᱚᱭ ᱡᱮ ᱟᱢ ᱱᱚᱣᱟ ᱦᱤᱸᱥ ᱠᱚᱢ ᱞᱟᱹᱭ ᱠᱮᱫᱟ, ᱵᱷᱟᱴᱤᱭᱟᱞᱤᱢ ᱞᱟᱹᱭ ᱠᱮᱫᱟ, ᱡᱷᱩᱢᱩᱨᱮᱢ ᱞᱟᱹᱭ ᱠᱮᱫᱟ, ᱟᱢ ᱫᱚ ᱚᱠᱟᱴᱟᱜ ᱵᱟᱣᱩᱞᱮᱢ ᱡᱟᱹᱥᱛᱤᱢ ᱥᱮᱨᱮᱧ ᱜᱮᱭᱟ? ᱤᱧ ᱡᱷᱩᱢᱩᱨ ᱵᱮᱥᱤ᱾ ᱡᱷᱩᱢᱩᱨ? ᱦᱮᱸ᱾ ᱜᱚᱢᱠᱮ, ᱛᱟᱦᱚᱞᱮ ᱱᱚᱣᱟ ᱫᱚ ᱟᱢ ᱞᱟᱹᱭ ᱠᱮᱫᱟᱢ ᱡᱮ ᱟᱢ ᱫᱚ ᱱᱚᱣᱟ ᱫᱚ ᱯᱮᱥᱟ ᱦᱤᱥᱟᱹᱵ ᱛᱮᱢ ᱜᱮᱢ ᱮᱠᱫᱚᱢ᱾ ᱦᱟᱛᱟᱣ ᱟᱠᱟᱫᱟ᱾ ᱱᱚᱜᱼᱚᱭ ᱡᱮ ᱵᱟᱭᱨᱮ ᱠᱚᱨᱮᱢ ᱪᱟᱞᱟᱜᱼᱟ, ᱪᱮᱫ ᱞᱮᱠᱟ ᱠᱟᱹᱣᱰᱤ ᱠᱚ ᱮᱢᱚᱜᱼᱟ? ᱵᱟᱭᱨᱮ ᱡᱮᱢᱚᱱ ᱫᱤᱞᱞᱤᱧ ᱪᱟᱞᱟᱣ ᱞᱮᱱᱟ, 80-90 ᱦᱟᱡᱟᱨ ᱴᱟᱠᱟ, 90 ᱦᱟᱡᱟᱨ ᱴᱟᱠᱟ᱾ ᱟᱢ ᱡᱟᱦᱟᱸ ᱵᱟᱭᱨᱮ ᱠᱚᱨᱮᱢ ᱪᱟᱞᱟᱜᱼᱟ, ᱚᱸᱰᱮ ᱫᱚ ᱛᱤᱱ ᱫᱤᱱ ᱞᱟᱹᱜᱤᱫ ᱯᱨᱳᱜᱨᱟᱢ ᱠᱚ ᱦᱩᱭᱩᱜᱼᱟ? ᱚᱸᱰᱮ ᱵᱟᱨᱥᱤᱧ ᱠᱤ, ᱚᱸᱰᱮ ᱛᱟᱦᱮᱸ ᱵᱟᱨᱥᱤᱧ᱾ ᱵᱟᱨᱥᱤᱧ ᱱᱚᱝᱠᱟ ᱯᱨᱳᱜᱨᱟᱢ ᱞᱮᱠᱷᱟᱱ, ᱛᱟᱦᱚᱞᱮ ᱵᱟᱭᱨᱮ ᱡᱟᱦᱟᱸ ᱠᱚᱨᱮᱢ ᱪᱟᱞᱟᱜᱼᱟ, ᱯᱩᱭᱥᱟᱹ ᱫᱚ ᱵᱷᱟᱜᱮ ᱜᱮ ᱧᱟᱢᱚᱜᱼᱟ᱾ ᱦᱮᱸ, ᱦᱮᱸ, ᱦᱮᱸ᱾ ᱱᱚᱣᱟᱛᱮ ᱟᱢᱟᱜ ᱜᱷᱟᱨᱚᱸᱡᱽ ᱦᱚᱸ ᱴᱷᱤᱠ ᱴᱷᱟᱠ ᱜᱮ ᱦᱮᱸ, ᱮᱠᱫᱚᱢ ᱴᱷᱤᱠ ᱴᱷᱟᱠ ᱜᱮ᱾ ᱜᱚᱢᱠᱮ, ᱱᱚᱜᱼᱚᱭ ᱡᱮ ᱟᱢ ᱵᱟᱭᱨᱮᱢ ᱪᱟᱞᱟᱜᱼᱟ, ᱡᱟᱦᱟᱸᱭ ᱠᱚᱠᱚ ᱟᱸᱡᱚᱢᱟ, ᱥᱮ ᱱᱚᱰᱮ ᱡᱟᱦᱟᱸᱭ ᱢᱟᱞᱫᱟ ᱨᱮᱢ ᱪᱟᱞᱟᱜᱼᱟ, ᱥᱮ ᱡᱟᱦᱟᱸ ᱟᱰᱮᱯᱟᱥᱮ ᱨᱮᱢ ᱪᱟᱞᱟᱜᱼᱟ, ᱡᱟᱦᱟᱸᱢ ᱥᱮᱨᱮᱧᱟ, ᱵᱟᱣᱞᱮᱢ ᱥᱮᱨᱮᱧᱟ, ᱟᱢᱟᱜ ᱥᱮᱨᱮᱧ ᱟᱸᱡᱚᱢ ᱠᱟᱛᱮᱫ ᱦᱚᱲ ᱡᱟᱦᱟᱸᱭ ᱠᱚᱠᱚ ᱟᱸᱡᱚᱢᱟ, ᱩᱱᱠᱩ ᱪᱮᱫ ᱞᱮᱠᱟ ᱠᱚ ᱟᱹᱭᱠᱟᱹᱣᱟ? ᱩᱱᱠᱩ ᱟᱹᱰᱤ ᱨᱟᱹᱥᱠᱟᱹ ᱠᱚ ᱵᱩᱡᱷᱟᱹᱣᱟ᱾ ᱯᱚᱨᱮᱛᱮ ᱟᱵᱟᱨ ᱠᱚ ᱯᱷᱳᱱ ᱛᱮᱠᱚ ᱢᱤᱛᱟᱹᱧᱟ, "ᱛᱤᱥᱮᱢ ᱦᱤᱡᱩᱜᱼᱟ ᱟᱞᱮ ᱱᱚᱣᱟ ᱩᱛᱥᱚᱵ ᱠᱚᱨᱮ?" ᱥᱮᱨᱮᱧ ᱞᱟᱹᱜᱤᱫ᱾ ᱦᱮᱸ᱾ ᱥᱮᱨᱢᱟ ᱨᱮ ᱛᱤᱱᱟᱹᱜ ᱜᱟᱱ ᱱᱚᱝᱠᱟ ᱯᱨᱳᱜᱨᱟᱢ ᱮᱢ ᱧᱟᱢᱟ? ᱱᱚᱣᱟ ᱯᱨᱳᱜᱨᱟᱢ ᱚᱱᱛᱚᱛᱚ 12ᱴᱤ ᱵᱚᱪᱷᱚᱨ᱾ ᱵᱚᱪᱷᱚᱨ ᱨᱮ ᱱᱚᱝᱠᱟᱢ ᱧᱟᱢᱟ᱾ ᱦᱮᱸ᱾ ᱥᱚᱨᱮᱱ ᱜᱚᱢᱠᱮ, ᱱᱚᱰᱮ ᱞᱟᱹᱭ ᱛᱟᱵᱚᱱ ᱢᱮ, ᱥᱟᱱᱛᱟᱲ ᱦᱚᱲ ᱦᱚᱯᱚᱱᱟᱜ ᱥᱮᱨᱮᱧ ᱠᱚ ᱥᱟᱞᱟᱜ ᱱᱚᱣᱟ ᱵᱟᱣᱩᱞ ᱥᱮᱨᱮᱧ ᱠᱤ ᱡᱚᱯᱲᱟᱣ ᱢᱮᱱᱟᱜᱼᱟ ᱚᱱᱠᱟᱱᱟᱜ ᱡᱟᱦᱟᱸ ᱴᱷᱮᱱ ᱥᱮ ᱮᱠᱟᱞ ᱜᱮ ᱵᱟᱝ? ᱵᱟᱝᱟ, ᱚᱱᱟ ᱫᱚ ᱡᱚᱯᱲᱟᱣ ᱵᱟᱹᱱᱩᱜᱼᱟ᱾ ᱛᱟᱦᱞᱮ ᱥᱟᱱᱛᱟᱲ ᱦᱚᱲ ᱦᱚᱯᱚᱱᱟᱜ ᱡᱟᱦᱟᱸ ᱥᱮᱨᱮᱧ ᱠᱚ ᱮᱠᱟᱞ ᱵᱷᱤᱱᱟᱹ ᱜᱮᱭᱟ᱾ ᱦᱮᱸ᱾ ᱟᱨ ᱵᱟᱣᱩᱞ ᱦᱚᱸ ᱦᱮᱸ, ᱵᱷᱤᱱᱟᱹ ᱜᱮᱭᱟ᱾ ᱵᱷᱤᱱᱟᱹ ᱜᱮᱭᱟ᱾ ᱮᱠᱫᱚᱢ ᱜᱮ᱾ ᱜᱚᱢᱠᱮ, ᱱᱚᱜᱼᱚᱭ ᱡᱮ ᱟᱢ ᱵᱟᱣᱩᱞᱮᱢ ᱥᱮᱨᱮᱧᱟ, ᱦᱮᱸ᱾ ᱡᱮ ᱟᱵᱚᱣᱟᱜ ᱥᱟᱱᱛᱟᱲ ᱦᱚᱲ ᱦᱚᱯᱚᱱᱟᱜ ᱡᱟᱦᱟᱸ ᱥᱮᱨᱮᱧ ᱠᱚ ᱢᱮᱱᱟᱜᱼᱟ, ᱚᱱᱟ ᱥᱮᱫ ᱢᱚᱱᱮ ᱪᱮᱫᱟᱜ ᱵᱟᱝ ᱢᱚᱰᱷᱟ ᱞᱮᱱ ᱛᱟᱢᱟ? ᱱᱟ, ᱮᱵᱟᱨᱮ ᱢᱚᱰᱷᱟᱜ ᱠᱟᱱ ᱛᱤᱧᱟ᱾ ᱱᱚᱜᱼᱚᱭ ᱛᱟᱭᱚᱢ ᱢᱟᱲᱟᱝ ᱤᱧ ᱵᱩᱡᱷᱟᱹᱣ ᱠᱮᱫᱟ ᱛᱚ, ᱡᱮ ᱛᱟᱭᱚᱢ ᱟᱵᱚ ᱥᱟᱱᱛᱟᱲ ᱫᱚ ᱛᱟᱦᱞᱮ ᱛᱟᱭᱚᱢ ᱪᱮᱫᱟᱜ ᱠᱚ ᱛᱟᱦᱮᱱᱟ? ᱱᱚᱣᱟ ᱥᱮᱨᱮᱧ, ᱟᱵᱚ ᱥᱟᱱᱛᱟᱲᱤ ᱥᱮᱨᱮᱧ ᱥᱮᱨᱮᱧ ᱞᱮᱠᱷᱟᱱ ᱛᱚᱵᱮ ᱟᱵᱚ ᱥᱟᱱᱛᱟᱲ ᱢᱟᱹᱱᱢᱤ ᱠᱚ ᱵᱩᱡᱷᱟᱹᱣᱟ, ᱵᱟᱝ, ᱱᱚᱣᱟ ᱨᱮ ᱟᱹᱰᱤ ᱠᱤᱪᱷᱩ ᱵᱩᱡᱷᱟᱹᱣ ᱛᱮᱱᱟᱜ ᱦᱮᱱᱟᱜ ᱛᱟᱵᱚᱱᱟ᱾ ᱫᱤᱥᱟᱹ ᱨᱩᱣᱟᱹᱲ ᱟᱵᱚᱱ ᱱᱟᱱᱟ ᱨᱚᱠᱚᱢ ᱱᱚᱣᱟ ᱫᱷᱟᱹᱨᱛᱤ ᱨᱮᱱᱟᱜ ᱠᱟᱛᱷᱟ᱾ ᱟᱨ ᱱᱤᱛᱚᱜ ᱟᱢ ᱥᱟᱱᱛᱟᱲᱤ ᱛᱮᱦᱚᱸᱢ ᱥᱮᱨᱮᱧ ᱮᱫᱟ᱾ ᱦᱮᱸ᱾ ᱟᱹᱰᱤ ᱱᱟᱯᱟᱭ ᱜᱚᱢᱠᱮ᱾ ᱜᱚᱢᱠᱮ, ᱛᱟᱦᱞᱮ ᱱᱚᱰᱮ ᱢᱤᱫᱴᱟᱝ ᱥᱮᱨᱮᱧ ᱟᱞᱮ ᱢᱮ, ᱡᱟᱦᱟᱸ ᱥᱟᱱᱛᱟᱲᱤ ᱛᱮ ᱟᱢᱮᱢ ᱥᱮᱨᱮᱧᱟ᱾ ᱫᱟᱨᱮ ᱵᱟᱹᱵᱩ ᱨᱚᱦᱚᱭ ᱯᱮ, ᱠᱟᱨᱰᱚᱢ ᱵᱟᱭ ᱥᱳᱫᱷᱚᱱ ᱛᱮ᱾ ᱫᱟᱨᱮ ᱵᱟᱹᱵᱩ ᱨᱚᱦᱚᱭ ᱯᱮ, ᱠᱟᱨᱵᱚᱱ ᱰᱟᱭ ᱥᱳᱫᱷᱚᱱ ᱛᱮ᱾ ᱚᱠᱥᱤᱡᱮᱱ ᱦᱟᱛᱟᱣ ᱞᱟᱹᱜᱤᱫ ᱵᱟᱜᱟᱱ ᱵᱮᱱᱟᱣ ᱯᱮ᱾ ᱚᱠᱥᱤᱡᱮᱱ ᱦᱟᱛᱟᱣ ᱞᱟᱹᱜᱤᱫ ᱵᱟᱜᱟᱱ ᱵᱮᱱᱟᱣ ᱯᱮ᱾ ᱫᱟᱨᱮ ᱵᱟᱹᱵᱩ ᱨᱚᱦᱚᱭ ᱯᱮ, ᱡᱤᱣᱤ ᱵᱟᱹᱵᱩ ᱵᱟᱧᱪᱟᱣ ᱯᱮ᱾ ᱫᱟᱨᱮ ᱵᱟᱹᱵᱩ ᱨᱚᱦᱚᱭ ᱯᱮ, ᱡᱤᱣᱤ ᱵᱟᱹᱵᱩ ᱵᱟᱧᱪᱟᱣ ᱯᱮ᱾ ᱥᱚᱵᱩᱡ ᱥᱚᱵᱩᱡ ᱵᱟᱜᱟᱱ ᱨᱮ ᱮᱱᱮᱡ ᱥᱮᱨᱮᱧ ᱯᱮ᱾ ᱥᱚᱵᱩᱡ ᱥᱚᱵᱩᱡ ᱵᱟᱜᱟᱱ ᱨᱮ ᱮᱱᱮᱡ ᱥᱮᱨᱮᱧ ᱯᱮ᱾ ᱫᱟᱨᱮ ᱵᱟᱹᱵᱩ ᱨᱚᱦᱚᱭ ᱯᱮ, ᱵᱤᱨ ᱵᱟᱜᱟᱱ ᱵᱮᱱᱟᱣ ᱯᱮ᱾ ᱫᱟᱨᱮ ᱵᱟᱹᱵᱩ ᱵᱮᱱᱟᱣ ᱯᱮ, ᱫᱷᱤᱨᱤ ᱵᱟᱹᱞᱤ ᱚᱛ ᱨᱮ ᱥᱚᱵᱩᱡ ᱵᱮᱱᱟᱣ ᱯᱮ, ᱫᱷᱤᱨᱤ ᱵᱟᱹᱞᱤ ᱚᱛ ᱨᱮ ᱥᱚᱵᱩᱡ ᱵᱮᱱᱟᱣ ᱯᱮ᱾ ᱥᱚᱨᱮᱱ ᱜᱚᱢᱠᱮ, ᱟᱹᱰᱤ ᱱᱟᱯᱟᱭ ᱢᱤᱫᱴᱟᱝ ᱥᱮᱨᱮᱧ ᱮᱢ ᱟᱸᱡᱚᱢᱟᱫ ᱞᱮᱭᱟ᱾ ᱥᱚᱨᱮᱱ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱵᱟᱣᱞᱮᱢ ᱥᱮᱨᱮᱧᱟ, ᱱᱚᱣᱟ ᱥᱮᱨᱮᱧ ᱵᱟᱵᱚᱫ ᱚᱱᱠᱟᱱᱟᱜ ᱡᱟᱦᱟᱱᱟᱜ ᱥᱤᱨᱯᱟᱹ ᱠᱚᱢ ᱧᱟᱢ ᱠᱟᱫᱟ ᱥᱮ ᱵᱟᱝ? ᱤᱧ ᱫᱚ ᱥᱤᱨᱯᱟᱹᱧ ᱧᱟᱢ ᱠᱟᱫᱟ ᱪᱩᱪᱲᱟᱹ ᱨᱚᱵᱤᱱᱫᱨᱚ ᱵᱷᱚᱵᱚᱱ ᱨᱮ ᱢᱤᱫᱴᱟᱝ ᱥᱤᱨᱯᱟᱹ ᱠᱚ ᱮᱢᱟᱫᱤᱧ ᱛᱟᱦᱮᱸᱫ, ᱰᱚᱠᱴᱚᱨ ᱟᱢᱵᱮᱫᱠᱚᱨ᱾ ᱟᱢᱵᱮᱫᱠᱚᱨ? ᱦᱮᱸ, ᱟᱢᱵᱮᱫᱠᱚᱨ᱾ ᱱᱚᱣᱟ ᱫᱚ ᱵᱤᱫᱽᱫᱩᱛ ᱢᱚᱱᱛᱨᱤ ᱱᱚᱣᱟ ᱥᱤᱨᱯᱟᱹ ᱫᱚᱭ ᱮᱢᱟᱫᱤᱧ ᱛᱟᱦᱮᱸᱫ᱾ ᱥᱚᱨᱠᱟᱨ ᱯᱟᱦᱴᱟ ᱠᱷᱚᱱ? ᱦᱮᱸ, ᱥᱚᱨᱠᱟᱨ ᱯᱟᱦᱴᱟ ᱠᱷᱚᱱ᱾ ᱚᱠᱟ ᱥᱟᱞ ᱨᱮ? 2016 ᱥᱟᱞ ᱨᱤᱧ ᱧᱟᱢ ᱞᱮᱫᱟ᱾ ᱟᱪᱪᱷᱟ, ᱱᱚᱣᱟ ᱫᱚ ᱥᱚᱨᱠᱟᱨ ᱯᱟᱦᱴᱟ ᱠᱷᱚᱱ? ᱦᱮᱸ, ᱱᱚᱝᱠᱟᱱᱟᱜ ᱥᱚᱨᱠᱟᱨ ᱯᱟᱦᱴᱟ ᱠᱷᱚᱱᱟᱜ ᱤᱧ ᱧᱟᱢ ᱞᱮᱫᱟ ᱱᱚᱣᱟ ᱥᱤᱨᱯᱟᱹ ᱫᱚ᱾ ᱟᱨ ᱥᱟᱱᱛᱤᱱᱤᱠᱮᱛᱚᱱᱤᱧ ᱥᱮᱱ ᱵᱟᱲᱟ ᱟᱠᱟᱱᱟ, ᱢᱤᱫᱴᱟᱝ ᱥᱟᱨᱴᱤᱯᱷᱤᱠᱮᱴ ᱠᱚ ᱮᱢ ᱟᱹᱫᱤᱧ ᱛᱟᱦᱮᱸᱫ ᱡᱮ ᱥᱟᱱᱛᱟᱲ ᱜᱤᱫᱽᱨᱟᱹ ᱱᱚᱝᱠᱟ ᱵᱟᱣᱞᱮ ᱥᱮᱨᱮᱧ ᱠᱮᱫᱟᱭ, ᱛᱟᱦᱞᱮ ᱱᱚᱣᱟ ᱵᱟᱵᱚᱫ ᱢᱤᱫᱴᱟᱝ ᱥᱤᱨᱯᱟᱹ ᱵᱚᱱ ᱮᱢᱟᱭ ᱜᱮ᱾ ᱚᱱᱟ ᱫᱚ ᱥᱟᱱᱛᱤᱱᱤᱠᱮᱛᱚᱱ ᱚᱠᱟ ᱠᱷᱚᱱ ᱠᱚ ᱮᱢᱟ ᱢᱮ ᱛᱟᱦᱮᱸᱫ? ᱦᱮᱸ, ᱥᱟᱱᱛᱤᱱᱤᱠᱮᱛᱚᱱ ᱚᱸᱰᱮ ᱢᱤᱫᱴᱟᱝ ᱨᱚᱵᱤᱱᱫᱨᱚ ᱵᱷᱚᱵᱚᱱ ᱢᱮᱱᱟᱜᱼᱟ᱾ ᱥᱟᱱᱛᱤᱱᱤᱠᱮᱛᱚᱱ ᱵᱤᱥᱥᱚ ᱵᱷᱟᱨᱚᱛᱤ ᱦᱮᱸ, ᱟᱱᱰᱟᱨ ᱨᱮ᱾ ᱵᱤᱥᱥᱚ ᱵᱷᱟᱨᱚᱛᱤ, ᱦᱮᱸ, ᱟᱱᱰᱟᱨ ᱨᱮ᱾ ᱚᱱᱟ ᱨᱚᱵᱤᱱᱫᱨᱚ ᱵᱷᱚᱵᱚᱱ ᱠᱷᱚᱱ ᱚᱱᱠᱟᱱᱟᱜ ᱢᱤᱫᱴᱟᱝ ᱥᱟᱨᱴᱤᱯᱷᱤᱠᱮᱴ ᱠᱚ ᱮᱢ ᱠᱟᱫ ᱢᱮᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱡᱮ ᱵᱟᱣᱩᱞ ᱥᱮᱨᱮᱧ ᱠᱟᱛᱮᱫ ᱟᱢ ᱱᱚᱝᱠᱟᱱᱟᱜ ᱥᱤᱨᱯᱟᱹ ᱠᱚᱢ ᱧᱟᱢ ᱟᱠᱟᱫᱟ᱾ ᱦᱮᱸ, ᱦᱮᱸ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱜᱼᱚᱭ ᱡᱮ ᱟᱢ ᱱᱩᱱᱟᱹᱜ ᱥᱮᱨᱢᱟ ᱫᱷᱩᱨᱤᱭᱟᱹ ᱵᱟᱣᱩᱞᱮᱢ ᱥᱮᱨᱮᱧᱟ, ᱱᱤᱛᱚᱜ ᱦᱚᱸᱢ ᱥᱮᱨᱮᱧ ᱤᱫᱤᱭᱮᱫ ᱜᱮᱭᱟ, ᱟᱢ ᱚᱠᱟ ᱞᱮᱠᱟᱢ ᱢᱚᱱᱮᱭᱟ ᱡᱮ ᱥᱟᱱᱛᱟᱲ ᱦᱚᱲ ᱦᱚᱯᱚᱱ ᱦᱩᱭ ᱠᱟᱛᱮᱫ ᱟᱢ ᱱᱚᱝᱠᱟ ᱵᱟᱣᱩᱞᱮᱢ ᱥᱮᱨᱮᱧ ᱫᱟ, ᱟᱢᱟᱜ ᱢᱚᱱᱮ ᱫᱚ ᱪᱮᱫ ᱮ ᱞᱟᱹᱭᱟ? ᱤᱧᱟᱹᱜ ᱢᱚᱱᱮ ᱟᱹᱰᱤ ᱨᱟᱹᱥᱠᱟᱹ ᱜᱮ ᱦᱩᱭᱩᱜ ᱠᱟᱱᱟ, ᱪᱮᱫᱟᱜ ᱵᱟᱝ ᱱᱚᱣᱟ ᱥᱮᱨᱮᱧ ᱛᱮᱜᱮ ᱥᱚᱝᱥᱟᱨᱤᱧ ᱡᱟᱦᱟᱸ ᱛᱳᱭᱨᱤ ᱠᱟᱫᱟ, ᱚᱱᱟ ᱛᱮᱜᱮᱧ ᱞᱟᱦᱟ ᱤᱫᱤᱜ ᱠᱟᱱᱟ᱾ ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱱᱚᱣᱟ ᱟᱵᱚ ᱥᱟᱱᱛᱟᱲᱤ ᱥᱚᱢᱟᱡᱽ ᱠᱤ ᱟᱨᱚ ᱢᱟᱹᱱᱢᱤ ᱱᱚᱣᱟ ᱫᱷᱟᱹᱨᱛᱤ ᱨᱮ ᱦᱮᱱᱟᱜ ᱠᱚᱣᱟ, ᱱᱩᱠᱩ ᱡᱮᱱᱚ ᱠᱚ ᱱᱚᱣᱟ ᱠᱚᱠᱚ ᱥᱮᱬᱟ ᱠᱟᱛᱮ ᱱᱚᱣᱟ ᱫᱷᱟᱹᱨᱛᱤ ᱨᱮᱱ ᱦᱚᱲ ᱠᱚ ᱥᱮᱬᱟ ᱫᱟᱲᱮ ᱦᱚᱪᱚ ᱠᱚᱢᱟ, ᱱᱚᱣᱟ ᱡᱮᱱᱚ ᱠᱚ ᱟᱞᱚ ᱟᱫᱚᱜ ᱢᱟ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱞᱮᱱᱟ ᱢᱤᱫ ᱵᱟᱣᱩᱞ ᱥᱮᱨᱮᱧᱤᱡ ᱢᱟᱱᱚᱛᱟᱱ ᱡᱚᱦᱚᱨᱞᱟᱞ ᱥᱚᱨᱮᱱ ᱜᱚᱢᱠᱮ᱾ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾